ᱡᱚᱦᱟᱨ ᱜᱮ ᱥᱟᱱᱟᱢ ᱠᱚ᱾ ᱛᱮᱦᱮᱧ ᱟᱨ ᱢᱤᱫ ᱱᱟᱣᱟ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱞᱮ ᱦᱮᱡ ᱟᱠᱟᱱᱟ ᱠᱤᱰᱩ ᱠᱚᱪᱟ ᱟᱹᱛᱩ ᱨᱮ᱾ ᱠᱤᱰᱩ ᱠᱚᱪᱟ ᱟᱹᱛᱩ ᱨᱮᱜᱮ ᱱᱚᱣᱟ ᱵᱷᱤᱛᱨᱤ ᱨᱮ ᱱᱚᱜᱼᱚᱭ ᱱᱟᱱᱟ ᱦᱩᱱᱟᱹᱨ ᱪᱤᱛᱟᱹᱨ ᱵᱮᱱᱟᱣ ᱦᱩᱭᱩᱜ ᱠᱟᱱᱟ᱾ ᱟᱨ ᱱᱤᱭᱟᱹ ᱫᱷᱟᱣ ᱠᱤᱪᱷᱩ ᱜᱟᱱ ᱱᱟᱣᱟ ᱱᱟᱣᱟ ᱵᱟᱦᱟ ᱠᱚ ᱠᱟᱞᱮᱠᱥᱚᱱ ᱦᱩᱭ ᱠᱟᱱᱟ ᱦᱟᱸᱜ᱾ ᱟᱨ ᱱᱚᱰᱮ ᱟᱨᱴᱤᱥᱴ ᱞᱮᱠᱟ ᱞᱮ ᱛᱟᱦᱮᱸᱜᱼᱟ ᱨᱟᱦᱩᱞ, ᱥᱚᱱᱚᱛ ᱵᱟᱹᱵᱩ, ᱥᱤᱨᱡᱚᱱ ᱠᱩᱢᱟᱨ ᱢᱩᱨᱢᱩ, ᱠᱚᱢᱚᱞ ᱵᱟᱹᱵᱩ ᱟᱨ ᱞᱚᱠᱷᱤᱱᱫᱚᱨ ᱵᱟᱹᱵᱩ ᱟᱨ ᱵᱟᱹᱵᱩᱞᱟᱞ ᱦᱮᱢᱵᱨᱚᱢ᱾ ᱡᱩᱫᱤ ᱵᱚᱭᱦᱟ ᱢᱤᱥᱤ ᱠᱚ ᱱᱚᱝᱠᱟ ᱵᱷᱤᱛ ᱯᱚᱛᱟᱣ ᱦᱚᱪᱚ ᱨᱮᱱᱟᱜ ᱤᱪᱪᱷᱟ ᱠᱚ ᱢᱮᱱᱟᱜ ᱛᱟᱵᱚᱱᱟ, ᱮᱱᱠᱷᱟᱱ ᱱᱚᱜᱼᱚᱭ ᱢᱳᱵᱟᱭᱤᱞ ᱱᱚᱢᱵᱚᱨ ᱚᱞ ᱠᱟᱱᱟ, 7735145774 ᱯᱮ ᱡᱳᱜᱟᱡᱳᱜᱽ ᱫᱟᱲᱮᱭᱟᱜᱼᱟ ᱞᱮ ᱱᱚᱝᱠᱟ ᱵᱷᱤᱛ ᱯᱚᱛᱟᱣ ᱦᱚᱪᱚ ᱨᱮᱱᱟᱜ᱾ ᱟᱨ ᱱᱚᱣᱟ ᱫᱚ ᱯᱩᱨᱟᱹ ᱦᱚᱨ ᱫᱷᱟᱨᱮ ᱨᱮ ᱵᱮᱱᱟᱣ ᱟᱠᱟᱱᱟ ᱦᱟᱸᱜ, ᱱᱮᱥᱱᱟᱞ ᱫᱷᱟᱨᱮ ᱨᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱟᱭᱤᱱ ᱵᱳᱨᱰ ᱠᱚ ᱞᱟᱜᱟᱣ ᱟᱠᱟᱱᱟ ᱦᱟᱸᱜ᱾ ᱚᱸᱰᱮ ᱠᱷᱚᱱ ᱱᱚᱛᱮ ᱯᱮ ᱠᱚᱭᱚᱜ ᱞᱮᱠᱷᱟᱡ ᱜᱮ ᱦᱟᱸᱜ ᱯᱩᱨᱟᱹ ᱧᱮᱧᱟᱢ ᱫᱟᱲᱮᱭᱟᱜᱼᱟ ᱯᱮ, ᱱᱚᱣᱟ ᱵᱷᱤᱛ ᱯᱩᱨᱟᱹ ᱰᱟᱭᱨᱮᱠᱴᱞᱤ ᱧᱮᱧᱟᱢ ᱫᱟᱲᱮᱭᱟᱜᱼᱟ ᱯᱮ, ᱱᱚᱜᱼᱚ ᱱᱚᱝᱠᱟ᱾ ᱟᱨ ᱱᱚᱣᱟ ᱫᱚ ᱦᱟᱸᱜ ᱱᱚᱣᱟ ᱴᱟᱴᱟ ᱥᱮᱫ ᱠᱷᱚᱱ ᱦᱤᱡᱩᱜ ᱞᱮᱸᱜᱟ ᱛᱤ ᱯᱟᱥᱴᱟ ᱨᱮ ᱵᱮᱱᱟᱣ ᱟᱠᱟᱱᱟ ᱦᱟᱸᱜ᱾ ᱱᱚᱣᱟ ᱚᱞ ᱟᱠᱟᱱᱟ ᱚᱸᱰᱮ ᱵᱚᱲᱦᱟᱜᱚᱲᱟ, ᱵᱟᱢᱚᱱᱫᱤ, ᱵᱷᱤᱨᱵᱷᱟᱝᱜᱟ᱾ ᱚᱱᱟ ᱠᱷᱚᱱ ᱞᱮᱸᱜᱟ ᱛᱤ ᱯᱟᱥᱴᱟ ᱯᱮ ᱠᱚᱭᱚᱜ ᱞᱮᱠᱷᱟᱱ ᱱᱚᱣᱟ ᱚᱲᱟᱜ ᱯᱩᱨᱟᱹ ᱯᱮ ᱱᱚᱝᱠᱟ ᱯᱮ ᱧᱮᱞ ᱫᱟᱲᱮᱭᱟᱜᱼᱟ ᱦᱟᱸᱜ᱾ ᱚᱱᱟ ᱠᱟᱹᱢᱤ ᱦᱚᱨᱟ ᱫᱚ ᱪᱟᱹᱞᱩ ᱟᱠᱟᱱᱟ ᱱᱚᱰᱮ ᱦᱟᱸᱜ᱾ ᱟᱨ ᱱᱚᱰᱮᱱᱟᱜ ᱵᱷᱤᱛ ᱚᱠᱟ ᱞᱮᱠᱟ ᱯᱚᱛᱟᱜ ᱠᱟᱱᱟ ᱦᱟᱸᱜ, ᱱᱚᱣᱟ ᱮᱦᱚᱵ ᱠᱷᱚᱱᱟᱜ ᱢᱩᱪᱟᱹᱫ ᱫᱷᱟᱹᱵᱤᱡ ᱯᱮ ᱧᱮᱞ ᱞᱮᱜᱼᱟ᱾ ᱟᱨ ᱱᱤᱛᱚᱜ ᱫᱚ ᱱᱚᱜᱼᱚᱭ ᱦᱟᱸᱜ ᱟᱭᱳ ᱦᱚᱲ ᱦᱟᱸᱜ ᱯᱩᱸᱰ ᱦᱟᱥᱟ ᱛᱮ ᱵᱷᱤᱛ ᱢᱟᱲᱟᱝ ᱦᱟᱸᱜ ᱯᱚᱛᱟᱣᱮᱜᱼᱟ᱾ ᱚᱱᱟ ᱫᱚ ᱦᱟᱥᱟ ᱵᱷᱤᱛ ᱠᱟᱱᱟ ᱦᱟᱸᱜ, ᱦᱟᱥᱟ ᱵᱷᱤᱛ ᱨᱮᱜᱮ ᱢᱟᱲᱟᱝ ᱯᱩᱸᱰ ᱦᱟᱥᱟ ᱛᱮ ᱯᱚᱛᱟᱜ ᱠᱟᱱᱟ᱾ ᱟᱨ ᱯᱩᱸᱰ ᱦᱟᱥᱟ ᱯᱚᱛᱟᱣ ᱦᱩᱭ ᱠᱟᱱᱟ ᱦᱟᱸᱜ᱾ ᱚᱱᱟ ᱯᱚᱨᱮ ᱦᱟᱸᱜ ᱱᱤᱛᱚᱜ ᱜᱨᱟᱯᱷᱤᱠ ᱟᱵᱚᱱ, ᱜᱨᱟᱯᱷᱤᱠ ᱦᱩᱭ ᱠᱟᱛᱮ ᱦᱟᱸᱜ ᱨᱚᱝ ᱮᱢᱟᱵᱚᱱ ᱱᱚᱰᱮ᱾ ᱟᱨ ᱨᱚᱝ ᱮᱢ ᱪᱟᱹᱞᱩ ᱟᱠᱟᱱᱟ ᱦᱟᱸᱜ᱾ ᱟᱨ ᱱᱚᱜᱼᱚ ᱱᱚᱝᱠᱟ ᱦᱟᱸᱜ᱾ ᱟᱨ ᱰᱤᱡᱟᱭᱤᱱ ᱵᱷᱤᱛᱤᱨ ᱨᱮᱫᱚ ᱱᱚᱜᱼᱚᱭ ᱥᱟᱥᱟᱝ ᱮᱢ ᱦᱩᱭᱩᱜ ᱠᱟᱱᱟ, ᱥᱟᱥᱟᱝ ᱨᱚᱝ᱾ ᱠᱤᱪᱷᱩ ᱜᱟᱱ ᱰᱤᱡᱟᱭᱤᱱ ᱠᱚ ᱪᱮᱧᱡᱤᱝ ᱠᱟᱱᱟ, ᱵᱮᱥᱤ ᱩᱛᱟᱹᱨ ᱦᱚᱸ ᱵᱟᱝᱟ ᱱᱚᱰᱮ ᱫᱚ᱾ ᱱᱚᱰᱮ ᱫᱚ᱾ ᱦᱮᱸ, ᱥᱚᱱᱚᱛ᱾ ᱟᱨ ᱠᱤᱪᱷᱩ ᱜᱟᱱ ᱰᱤᱡᱟᱭᱤᱱ ᱠᱚ ᱦᱟᱸᱜ ᱯᱩᱨᱟᱹ ᱤᱫᱤᱜᱚᱜ ᱠᱟᱱᱟ᱾ ᱱᱤᱛᱚᱜ ᱜᱨᱟᱯᱷᱤᱠ ᱪᱟᱹᱞᱩᱜᱼᱟ ᱱᱚᱣᱟ ᱰᱤᱡᱟᱭᱤᱱ ᱵᱷᱤᱛᱤᱨ ᱨᱮ᱾ ᱟᱨ ᱱᱚᱰᱮ ᱱᱟᱣᱟ ᱯᱮᱱᱴᱟᱨ ᱢᱤᱫᱴᱟᱝ ᱱᱩᱭ ᱦᱟᱸᱜ ᱠᱚᱢᱚᱞ ᱫᱟᱫᱟ ᱛᱟᱵᱚᱱ, ᱩᱱᱤ ᱦᱟᱸᱜ ᱜᱨᱟᱯᱷᱤᱠ ᱮᱜᱼᱟᱭ, ᱚᱠᱟ ᱞᱮᱠᱟᱭ ᱜᱨᱟᱯᱷᱤᱠ ᱮᱜᱼᱟ ᱧᱮᱞᱟᱵᱚᱱ᱾ ᱟᱨ ᱱᱚᱰᱮ ᱦᱚᱸ ᱢᱮᱱᱟᱭᱟ ᱟᱨ ᱢᱤᱫᱴᱟᱝ ᱥᱚᱱᱚᱛ ᱵᱟᱹᱵᱩ, ᱩᱱᱤ ᱦᱚᱸ ᱠᱤᱪᱷᱩ ᱜᱟᱱ ᱱᱟᱣᱟ ᱵᱟᱦᱟ ᱠᱚ ᱠᱟᱞᱮᱠᱥᱚᱱ ᱮᱜᱼᱟᱭ᱾ ᱚᱱᱠᱟ ᱚᱱᱟ ᱫᱚ ᱢᱳᱵᱟᱭᱤᱞ ᱧᱮᱞ ᱠᱟᱛᱮ ᱵᱮᱱᱟᱣᱮᱜᱼᱟᱭ ᱱᱟᱣᱟ ᱵᱟᱦᱟ ᱠᱚᱫᱚ᱾ ᱟᱨ ᱦᱟᱱᱛᱮ ᱨᱮ ᱢᱮᱱᱟᱭᱟ ᱞᱚᱠᱷᱤᱱᱫᱚᱨ, ᱩᱱᱤ ᱦᱟᱸᱜ ᱰᱤᱥᱴᱮᱢᱯᱟᱨ ᱮᱢᱮᱜᱼᱟ, ᱚᱱᱟ ᱵᱟᱦᱟ ᱠᱚ, ᱵᱟᱦᱟ ᱨᱮ ᱵᱮᱱᱟᱜ, ᱵᱟᱦᱟ ᱠᱚ ᱵᱮᱱᱟᱜ ᱠᱟᱱᱟ ᱚᱸᱰᱮ᱾ ᱟᱨ ᱱᱩᱭ ᱠᱚᱢᱚᱞ ᱫᱟᱫᱟ ᱦᱚᱸ ᱵᱮᱥ ᱜᱮ ᱵᱮᱱᱟᱣ ᱛᱟᱵᱚᱱᱟ ᱵᱟᱦᱟ ᱠᱚᱫᱚ, ᱟᱹᱰᱤ ᱵᱮᱥ᱾ ᱟᱨ ᱡᱩᱫᱤ ᱱᱟᱣᱟ ᱯᱮᱱᱴᱟᱨ ᱠᱚ ᱡᱩᱫᱤ ᱟᱨᱦᱚᱸ ᱚᱱᱠᱟ ᱟᱞᱮ ᱥᱟᱞᱟᱜ ᱚᱱᱟ ᱠᱟᱹᱢᱤ ᱨᱮ ᱢᱮᱥᱟ ᱥᱟᱱᱟᱭᱮᱫ ᱯᱮᱭᱟ, ᱮᱱᱠᱷᱟᱱ ᱡᱳᱜᱟᱡᱳᱜᱽ ᱛᱟᱵᱚᱱ ᱯᱮ, ᱱᱟᱢᱵᱟᱨ ᱚᱞ ᱟᱠᱟᱱᱟ ᱦᱟᱸᱜ ᱵᱷᱤᱛ ᱨᱮ, ᱢᱮᱥᱟ ᱫᱟᱲᱮᱭᱟᱯᱮᱭᱟᱞᱮ᱾ ᱟᱨ ᱡᱩᱫᱤ ᱡᱟᱦᱟᱸᱭ ᱠᱚ ᱪᱮᱫᱚᱜ ᱥᱟᱱᱟᱭᱮᱫ ᱯᱮᱭᱟ, ᱩᱱᱠᱩ ᱞᱟᱹᱜᱤᱫ ᱦᱚᱸ ᱱᱤᱛᱚᱜ ᱚᱯᱷᱟᱨ ᱢᱮᱱᱟᱜᱼᱟ, ᱪᱮᱫ ᱞᱟᱹᱜᱤᱫ, ᱪᱮᱫ ᱫᱟᱲᱮᱭᱟᱜᱼᱟ ᱵᱚᱱ᱾ ᱡᱳᱜᱟᱡᱳᱜᱽ ᱛᱟᱵᱚᱱ ᱯᱮ, ᱢᱳᱵᱟᱭᱤᱞ ᱨᱮᱜᱮ ᱠᱚᱱᱴᱮᱠᱴ ᱛᱟᱵᱚᱱ ᱯᱮ᱾ ᱟᱨ ᱵᱟᱦᱟ ᱨᱮ ᱱᱚᱰᱮ ᱰᱤᱥᱴᱮᱢᱯᱟᱨ ᱮᱢ ᱪᱟᱹᱞᱩ ᱠᱟᱱᱟ ᱦᱟᱸᱜ᱾ ᱟᱨ ᱱᱚᱛᱮ ᱨᱮ ᱨᱟᱦᱩᱞ ᱢᱟᱢᱩ ᱦᱟᱸᱜ ᱚᱱᱟ ᱰᱤᱡᱟᱭᱤᱱ ᱨᱮ ᱥᱴᱮᱱᱥᱤᱞᱮ ᱵᱮᱱᱟᱣᱮᱫᱼᱟ ᱰᱤᱡᱟᱭᱤᱱ ᱵᱟᱠᱷᱨᱟ᱾ ᱚᱸᱰᱮ ᱫᱚ ᱥᱯᱨᱮ ᱦᱩᱭᱩᱜᱼᱟ, ᱮᱱᱠᱷᱟᱱ ᱚᱱᱟ ᱞᱟᱹᱜᱤᱫ ᱦᱟᱸᱜ ᱠᱟᱴᱤᱝ ᱮᱜᱼᱟᱭ, ᱯᱮᱯᱟᱨ ᱠᱟᱴᱤᱝ ᱮᱜᱼᱟᱭ᱾ ᱟᱨ ᱱᱤᱭᱟᱹ ᱫᱷᱟᱣ ᱫᱚ ᱚᱱᱠᱟ ᱮᱦᱚᱵ ᱠᱷᱚᱱᱟᱜ ᱢᱩᱪᱟᱹᱫ ᱫᱷᱟᱹᱵᱤᱡ ᱫᱚ ᱵᱟᱞᱮ ᱫᱮᱠᱷᱟᱣ ᱫᱟᱲᱮ ᱟᱠᱟᱫᱼᱟ᱾ ᱢᱟᱲᱟᱝ ᱟᱜ ᱵᱷᱤᱰᱤᱭᱳ ᱨᱮᱯᱮ ᱧᱮᱞ ᱫᱟᱲᱮᱭᱟᱜᱼᱟ, ᱢᱟᱲᱟᱝ ᱟᱜ ᱵᱷᱤᱰᱤᱭᱳ ᱨᱮ ᱚᱱᱠᱟ ᱵᱮᱱᱟᱣ ᱟᱠᱟᱱᱟ ᱦᱟᱸᱜ᱾ ᱟᱨ ᱱᱚᱛᱮ ᱧᱮᱞ ᱯᱮ ᱦᱟᱸᱜ, ᱥᱯᱨᱮ ᱪᱟᱹᱞᱩ ᱟᱠᱟᱱᱟ, ᱥᱯᱨᱮ ᱦᱟᱸᱜ ᱥᱯᱨᱮᱭᱮᱫᱼᱟ ᱠᱤᱱ᱾ ᱟᱨ ᱢᱤᱫ ᱦᱚᱲ ᱫᱚ ᱦᱟᱸᱜ ᱱᱚᱝᱠᱟ ᱯᱮᱯᱟᱨ ᱥᱟᱵ ᱦᱩᱭᱩᱜᱼᱟ, ᱟᱨ ᱢᱤᱫ ᱦᱚᱲ ᱫᱚ ᱦᱟᱸᱜ ᱱᱚᱝᱠᱟ ᱢᱚᱪᱟ ᱛᱮ ᱮᱢ ᱦᱩᱭᱩᱜᱼᱟ ᱦᱟᱸᱜ, ᱥᱯᱨᱮᱭᱮᱫᱼᱟᱭ, ᱧᱮᱞ ᱯᱮ᱾ ᱟᱨ ᱱᱚᱜᱼᱚ ᱱᱚᱝᱠᱟ ᱵᱟᱦᱟ ᱠᱚ ᱧᱮᱞᱚᱜᱼᱟ, ᱡᱟᱦᱟᱸ ᱞᱮᱠᱟ ᱧᱮᱞ ᱫᱟᱲᱮᱭᱟᱜ ᱯᱮ ᱠᱷᱩᱱᱴᱤ ᱨᱮ ᱦᱟᱸᱜ᱾ ᱟᱨ ᱱᱚᱝᱠᱟ ᱥᱯᱨᱮ ᱠᱟᱛᱮ ᱱᱚᱝᱠᱟ ᱧᱮᱞᱚᱜᱚᱜᱼᱟ᱾ ᱟᱨ ᱱᱚᱜᱼᱚᱭ ᱦᱟᱸᱜ ᱵᱟᱦᱟ ᱠᱚ ᱵᱮᱱᱟᱜ ᱠᱟᱱᱟ, ᱥᱟᱠᱟᱢ ᱠᱚ᱾ ᱟᱨ ᱠᱤᱪᱷᱩ ᱜᱟᱱ ᱠᱟᱹᱢᱤ ᱠᱚᱫᱚ ᱦᱟᱸᱜ ᱯᱩᱨᱟᱹᱣ ᱤᱫᱤ ᱜᱚᱜ ᱠᱟᱱᱟ᱾ ᱟᱨ ᱱᱚᱛᱮ ᱥᱟᱠᱟᱢ ᱵᱮᱱᱟᱜ ᱠᱟᱱᱟ᱾ ᱟᱨ ᱱᱚᱜᱼᱚ ᱱᱚᱝᱠᱟ ᱢᱤᱠᱥᱤᱝ ᱮᱜᱼᱟ ᱵᱚᱱ ᱠᱟᱞᱟᱨ ᱛᱮ, ᱥᱟᱠᱟᱢ ᱵᱮᱱᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱛᱮ ᱦᱚᱸ ᱥᱚᱱᱚᱛ ᱵᱟᱹᱵᱩ ᱦᱚᱸ ᱪᱷᱩᱴᱟᱹᱣ ᱟᱠᱟᱱᱟᱭ᱾ ᱟᱨ ᱱᱚᱜᱼᱚᱭ ᱵᱟᱦᱟ ᱠᱚᱯᱮ ᱧᱮᱞ ᱫᱟᱲᱮᱭᱟᱜ ᱠᱟᱱᱟ ᱦᱟᱸᱜ, ᱛᱤᱱᱟᱹᱜ ᱪᱮᱦᱨᱟ ᱵᱮᱱᱟᱣ ᱤᱫᱤᱜ ᱠᱟᱱᱟ᱾ ᱟᱨ ᱱᱚᱣᱟ ᱫᱚ ᱯᱩᱨᱟᱹ ᱯᱷᱩᱞᱞᱤ ᱣᱟᱴᱟᱨ ᱯᱨᱩᱯᱷ ᱵᱮᱱᱟᱣ ᱠᱟᱱᱟ ᱦᱟᱸᱜ, ᱫᱟᱜ ᱪᱤᱴᱟᱹᱥ ᱛᱮᱦᱚᱸ ᱵᱟᱭ ᱪᱤᱠᱟᱹ ᱫᱟᱲᱮᱭᱟᱜᱼᱟ᱾ ᱟᱨ ᱱᱚᱣᱟ ᱠᱟᱞᱟᱨ ᱡᱟᱦᱟᱸ ᱮᱢ ᱠᱟᱱᱟ ᱥᱮ, ᱱᱚᱣᱟ ᱦᱟᱸᱜ ᱯᱷᱮᱵᱨᱤᱠ ᱠᱟᱞᱟᱨ ᱛᱮᱞᱮ ᱨᱚᱝ ᱮᱫᱼᱟ ᱱᱮᱛᱟᱨ ᱫᱚ᱾ ᱱᱚᱣᱟ ᱨᱚᱝ ᱫᱚ ᱠᱤᱪᱷᱩ ᱞᱟᱥᱴᱤᱝ ᱢᱮᱱᱟᱜᱼᱟ, ᱟᱨ ᱫᱟᱜ ᱪᱤᱴᱟᱹᱥ ᱛᱮᱦᱚᱸ ᱵᱟᱭ ᱪᱤᱠᱟᱹ ᱫᱟᱲᱮᱭᱟᱜᱼᱟ, ᱪᱮᱫ ᱛᱮᱦᱚᱸ ᱵᱟᱭ ᱪᱤᱠᱟᱹᱜᱼᱟ᱾ ᱟᱨ ᱪᱮᱛᱟᱱ ᱦᱟᱱᱛᱮ ᱠᱟᱹᱢᱤ ᱪᱟᱹᱞᱩ ᱟᱠᱟᱱᱟ, ᱵᱚᱰᱟᱨ ᱮᱢᱚᱜᱚᱜ ᱠᱟᱱᱟ᱾ ᱤᱱᱟᱹ ᱵᱚᱰᱟᱨ ᱮᱢ ᱞᱮᱠᱷᱟᱱ ᱜᱮ ᱱᱚᱰᱮᱱᱟᱜ ᱠᱟᱹᱢᱤ ᱦᱟᱸᱜ ᱯᱩᱨᱟᱹᱣ ᱤᱫᱤᱜᱼᱟ᱾ ᱟᱨ ᱱᱚᱛᱮ ᱧᱮᱞᱮᱫ ᱯᱮ ᱨᱟᱦᱩᱞ ᱢᱟᱢᱟ ᱦᱟᱸᱜ ᱪᱷᱩᱴᱟᱹᱣ ᱠᱟᱱᱟ ᱵᱚᱰᱟᱨ ᱮᱢᱮᱫ, ᱯᱟᱹᱨᱞᱟᱹᱠ ᱡᱩᱫᱮᱜᱼᱟ ᱦᱟᱸᱜ᱾ ᱟᱨ ᱚᱱᱟ ᱦᱟᱸᱜ ᱠᱤᱪᱷᱩ ᱪᱮᱛᱟᱱ ᱨᱮ ᱦᱟᱸᱜ ᱰᱤᱡᱟᱭᱤᱱ ᱵᱷᱤᱛᱤᱨ ᱨᱮ ᱠᱤᱪᱷᱩ ᱰᱤᱡᱟᱭᱤᱱ ᱜᱩᱞ ᱜᱩᱞ ᱞᱮ ᱤᱭᱟᱹ ᱟᱠᱟᱫ, ᱚᱸᱰᱮ ᱦᱚᱸ ᱥᱯᱨᱮ ᱦᱩᱭᱩᱜᱼᱟ᱾ ᱠᱤᱪᱷᱩ ᱱᱟᱣᱟ ᱰᱤᱡᱟᱭᱤᱱ ᱚᱸᱰᱮ ᱦᱚᱸ ᱮᱢ ᱦᱩᱭᱩᱜ ᱠᱟᱱᱟ᱾ ᱟᱨ ᱱᱤᱛᱚᱜ ᱫᱩᱣᱟᱹᱨ ᱫᱩᱣᱟᱹᱨ ᱚᱞᱚᱜᱚᱜ ᱠᱟᱱᱟ ᱦᱟᱸᱜ ᱫᱩᱣᱟᱹᱨ ᱨᱮ᱾ ᱱᱚᱣᱟ ᱫᱩᱣᱟᱹᱨ ᱚᱞᱚᱜᱼᱟ ᱦᱟᱸᱥᱫᱟ ᱵᱟᱠᱷᱳᱞ᱾ ᱟᱨ ᱢᱤᱫᱴᱟᱝ ᱫᱚ ᱵᱟᱨᱭᱟ ᱫᱩᱣᱟᱹᱨ ᱢᱮᱱᱟᱜᱼᱟ ᱦᱟᱸᱜ ᱱᱚᱰᱮ ᱫᱚ᱾ ᱟᱨ ᱢᱤᱫᱴᱟᱝ ᱫᱩᱣᱟᱹᱨ ᱨᱮ ᱦᱟᱸᱜ ᱚᱞᱚᱜᱚᱜᱼᱟ ᱥᱟᱹᱜᱩᱱ ᱫᱟᱨᱟᱢ ᱚᱞᱚᱜᱚᱜᱼᱟ ᱚᱸᱰᱮ ᱫᱚ᱾ ᱦᱟᱱᱟ ᱢᱩᱪᱟᱹᱫ ᱫᱩᱣᱟᱹᱨ ᱨᱮ ᱦᱟᱸᱰᱮ ᱫᱚ᱾ ᱟᱨ ᱱᱚᱜᱼᱚ ᱱᱚᱝᱠᱟ ᱦᱟᱸᱜ ᱵᱮᱱᱟᱣ ᱦᱩᱭ ᱠᱟᱛᱮ ᱱᱚᱜᱼᱚ ᱱᱚᱝᱠᱟ ᱧᱮᱞᱚᱜ ᱠᱟᱱ ᱛᱟᱭᱱᱚᱢ ᱯᱩᱨᱞᱟᱹ ᱠᱚ ᱡᱚᱛᱚ ᱦᱩᱭᱱᱟ, ᱡᱚᱫ ᱦᱩᱭᱱᱟ᱾ ᱟᱨ ᱱᱚᱜᱼᱚᱭ ᱵᱟᱦᱟ ᱠᱚ ᱚᱠᱟ ᱞᱮᱠᱟ ᱯᱮ ᱠᱩᱥᱤᱭᱟᱜ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱟᱨ ᱱᱚᱜᱼᱚᱭ ᱦᱟᱸᱜ ᱚᱞ ᱠᱟᱱᱟ ᱦᱟᱸᱥᱫᱟ ᱵᱟᱠᱷᱳᱞ᱾ ᱟᱨ ᱱᱤᱛ ᱫᱷᱟᱹᱵᱤᱡ ᱛᱚ ᱟᱞᱮᱭᱟᱜ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫᱼᱟ, ᱡᱟᱦᱟᱸᱭ ᱠᱚ ᱦᱟᱸᱜ ᱥᱟᱵᱥᱠᱨᱟᱭᱤᱵ ᱛᱟᱵᱚᱱ ᱯᱮ᱾ ᱟᱨ ᱱᱚᱰᱮ ᱟᱵᱚᱣᱟᱜ ᱪᱮᱱᱮᱞ ᱵᱷᱤᱛ ᱯᱚᱛᱟᱣ, ᱥᱨᱤᱡᱚᱱ ᱠᱩᱢᱟᱨ ᱢᱩᱨᱢᱩ, ᱢᱳᱵᱟᱭᱤᱞ ᱱᱟᱢᱵᱟᱨ 7735145774᱾ ᱱᱚᱜᱼᱚᱭ ᱦᱟᱸᱜ ᱧᱮᱞ ᱠᱮᱜᱼᱟ ᱵᱚᱱ ᱱᱚᱰᱮᱱᱟᱜ ᱵᱷᱤᱛ ᱯᱚᱛᱟᱣ᱾ ᱟᱨ ᱱᱤᱛᱚᱜ ᱦᱟᱸᱜ ᱮᱦᱚᱵ ᱠᱷᱚᱱᱟᱜ ᱢᱩᱪᱟᱹᱫ ᱫᱷᱟᱹᱵᱤᱡ ᱡᱚᱛᱚ ᱵᱚᱱ ᱧᱮᱞᱮᱫᱼᱟ ᱦᱟᱸᱜ ᱵᱟᱦᱟ ᱠᱚ᱾ ᱚᱱᱟ ᱫᱚ ᱯᱷᱟᱭᱱᱮᱞ ᱩᱛᱟᱹᱨ ᱮᱱᱟ᱾ ᱱᱤᱛᱚᱜ ᱫᱚ ᱦᱟᱸᱜ ᱯᱩᱨᱟᱹ ᱵᱟᱲᱟ ᱠᱟᱛᱮᱫ ᱦᱟᱸᱜ ᱞᱮ ᱵᱤᱫᱟᱹᱭᱚᱜᱼᱟ᱾ ᱟᱨ ᱱᱚᱰᱮ ᱞᱮᱠᱷᱟ ᱛᱟᱵᱚᱱ ᱯᱮ ᱡᱮ ᱛᱤᱱᱟᱹᱜ ᱜᱟᱱ ᱵᱟᱦᱟ ᱵᱮᱱᱟᱣ ᱟᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱟᱞᱮᱭᱟᱜ ᱵᱷᱤᱰᱤᱭᱳ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ᱾ ᱟᱨᱦᱚᱸ ᱱᱚᱝᱠᱟ ᱱᱟᱣᱟ ᱱᱟᱣᱟ ᱵᱷᱤᱰᱤᱭᱳ ᱞᱮ ᱟᱹᱜᱩ ᱟᱯᱮᱭᱟ᱾ ᱟᱨ ᱱᱚᱰᱮ ᱫᱚ ᱤᱱᱟᱹᱜ ᱜᱮ ᱵᱤᱫᱟᱹᱭ ᱞᱮ ᱦᱟᱛᱟᱣᱮᱜᱼᱟ᱾ ᱢᱟ ᱛᱚᱵᱮ ᱠᱷᱟᱡ ᱡᱟᱦᱟᱸᱭ ᱠᱚ ᱢᱩᱪᱟᱹᱫ ᱫᱷᱟᱹᱵᱤᱡ ᱵᱷᱤᱰᱤᱭᱳ ᱠᱚ ᱧᱮᱞ ᱠᱮᱫ ᱛᱟᱞᱮᱭᱟ, ᱩᱱᱠᱩ ᱞᱟᱹᱜᱤᱫ ᱟᱭᱢᱟ ᱡᱚᱦᱟᱨ, ᱟᱭᱢᱟ ᱥᱟᱨᱦᱟᱣ᱾